ᱱᱤᱭᱟᱹ ᱫᱷᱟᱣ ᱫᱚ᱾ ᱦᱟᱱᱛᱮ ᱠᱚᱭᱚᱜ ᱧᱚᱜ ᱢᱮ, ᱠᱮᱢᱮᱨᱟ ᱥᱮᱫ, ᱦᱟᱸᱰᱮ ᱥᱟᱢᱱᱟ ᱥᱮᱫ᱾ ᱦᱚᱸ, ᱱᱚᱣᱟ᱾ ᱟᱯᱮ ᱵᱟᱲᱟᱭᱟ? ᱫᱚᱞᱮᱱ ᱵᱟᱹᱵᱩ, ᱟᱹᱰᱤ ᱟᱹᱰᱤ ᱛᱷᱮᱝᱠᱥ, ᱫᱷᱚᱱᱭᱚᱵᱟᱫ ᱡᱮ ᱟᱞᱮ ᱵᱟᱞᱮ ᱵᱟᱲᱟᱭ ᱞᱮᱜᱼᱟ ᱟᱯᱮᱭᱟᱜ ᱟᱲᱟᱝ, ᱟᱯᱮᱭᱟᱜ ᱵᱷᱟᱥᱟ ᱱᱤᱱᱟᱹᱜ ᱪᱮᱦᱨᱟ ᱢᱮᱱᱛᱮ᱾ ᱟᱨ ᱱᱤᱛᱚᱜ ᱫᱚ ᱡᱟᱦᱟᱸ ᱪᱮ ᱥᱳᱲᱮ ᱠᱚᱫᱚ ᱱᱟᱦᱟᱜ ᱡᱚᱢ ᱵᱟᱲᱟ ᱠᱟᱛᱮᱫ, ᱱᱤᱛᱚᱜ ᱫᱚ ᱡᱟᱦᱟᱸ ᱪᱮ ᱱᱚᱰᱮ ᱱᱟᱦᱟᱜ ᱢᱟᱨᱟᱝ ᱯᱮᱲᱟ ᱞᱮᱠᱟᱛᱮ ᱱᱟᱦᱟᱜ ᱠᱤᱱ ᱦᱤᱡᱩᱜ ᱠᱟᱱᱟ ᱨᱟᱭᱨᱚᱝᱯᱩᱨ ᱮᱢᱮᱞᱮ ᱡᱚᱞᱮᱱ ᱱᱟᱭᱮᱠ ᱛᱤᱠᱤᱱ᱾ ᱛᱚ ᱟᱹᱠᱤᱱ ᱡᱟᱦᱟᱸ ᱪᱮ ᱥᱟᱹᱜᱩᱱ ᱫᱟᱨᱟᱢ ᱞᱟᱹᱜᱤᱫ ᱛᱮ ᱟᱨ ᱵᱟᱝ ᱱᱟᱦᱟᱜ ᱛᱟᱵᱚᱱ ᱫᱟᱨᱟᱢ ᱫᱟᱜ ᱞᱟᱹᱜᱤᱫ ᱛᱮ ᱱᱟᱦᱟᱜ ᱛᱟᱵᱚᱱ ᱱᱚᱛᱮ ᱨᱮ ᱱᱟᱦᱟᱜ ᱢᱮᱱᱟᱜ ᱟᱠᱟᱫ ᱠᱚᱣᱟ, ᱡᱟᱦᱟᱸ ᱪᱮ ᱱᱚᱜᱼᱚᱭ ᱛᱷᱟᱹᱨᱤ ᱵᱟᱹᱴᱤ ᱫᱟᱜ ᱨᱮᱰᱤ ᱠᱟᱛᱮ ᱱᱟᱦᱟᱜ ᱢᱮᱱᱟᱜ ᱟᱠᱟᱫ ᱠᱚᱣᱟ, ᱡᱟᱦᱟᱸ ᱪᱮ ᱟᱹᱠᱤᱱ ᱡᱟᱸᱜᱟ ᱟᱹᱨᱩᱵ ᱵᱟᱠᱷᱨᱟ ᱛᱮ᱾ ᱟᱨ ᱱᱚᱰᱮ ᱱᱟᱦᱟᱜ ᱟᱹᱰᱤ ᱜᱟᱱ ᱢᱮᱱᱟᱜ ᱟᱠᱟᱫ ᱠᱚᱣᱟ, ᱵᱤᱱᱤᱰᱤᱭᱟᱹ ᱠᱚ ᱥᱟᱶᱛᱮ ᱱᱚᱛᱮ ᱨᱮᱱᱟᱜ ᱢᱟᱪᱮᱛ ᱠᱚ ᱢᱮᱱᱟᱜ ᱟᱠᱟᱫ ᱠᱚᱣᱟ᱾ ᱟᱨ ᱚᱱᱟ ᱥᱟᱶᱛᱮ ᱱᱚᱛᱮ ᱨᱮᱱᱟᱜ ᱛᱟᱵᱚᱱ ᱱᱩᱠᱩ ᱵᱟᱡᱽ ᱵᱟᱡᱽᱱᱟ ᱨᱩᱨᱩ ᱠᱚᱦᱚᱸ ᱱᱟᱦᱟᱜ ᱢᱮᱱᱟᱜ ᱟᱠᱟᱫ ᱠᱚᱣᱟ ᱱᱚᱛᱮ ᱨᱮ ᱛᱟᱵᱚᱱ ᱱᱚᱜᱼᱚᱭ᱾ ᱟᱨ ᱪᱮ ᱱᱚᱛᱮ ᱨᱮ ᱱᱟᱦᱟᱜ ᱨᱮᱰᱤ ᱠᱟᱛᱮᱫ ᱢᱮᱱᱟᱜ ᱟᱠᱟᱫ ᱠᱚᱣᱟ, ᱚᱸᱰᱮ ᱱᱟᱦᱟᱜ ᱵᱚᱱ ᱧᱮᱞ ᱫᱟᱲᱮᱭᱟᱠᱚ ᱠᱟᱱ ᱜᱮᱭᱟ᱾ ᱱᱚᱰᱮ ᱱᱟᱦᱟᱜ ᱡᱟᱦᱟᱸ ᱪᱮ ᱛᱩᱢᱫᱟᱜ ᱴᱟᱢᱟᱠ ᱨᱩ ᱠᱟᱛᱮ ᱱᱟᱦᱟᱜ ᱟᱹᱠᱤᱱ ᱫᱚ ᱱᱟᱦᱟᱜ ᱱᱮᱥ ᱫᱚ ᱱᱟᱦᱟᱜ ᱱᱚᱰᱮ ᱥᱟᱹᱜᱩᱱ ᱫᱟᱨᱟᱢᱚᱜᱼᱟ ᱠᱤᱱ᱾ ᱟᱫᱚ ᱫᱮᱞᱟ ᱚᱱᱟ ᱜᱮ ᱱᱟᱦᱟᱜ ᱵᱚᱱ ᱧᱮᱞᱟ ᱢᱟᱲᱟᱝ ᱥᱮᱫ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱡᱚᱦᱟᱨ ᱢᱮ᱾ ᱵᱷᱟᱭ, ᱟᱥᱮ ᱛᱚ? ᱟᱪᱪᱷᱟ, ᱳᱠᱮ᱾ ᱫᱤᱥᱚᱢ ᱯᱮᱲᱟ ᱢᱟ ᱦᱚ ᱫᱩᱲᱩᱵ ᱯᱮ᱾ ᱫᱮᱦᱚ ᱫᱤᱥᱚᱢ ᱯᱮᱲᱟ ᱫᱩᱲᱩᱵ ᱯᱮ᱾ ᱟᱞᱮᱭᱟᱜ ᱥᱟᱡᱟᱣ ᱜᱟᱞᱟᱝ ᱵᱟᱦᱟ ᱯᱮᱨᱮᱡ ᱞᱚᱴᱟ ᱫᱟᱜ ᱥᱟᱹᱜᱩᱱ ᱫᱟᱨᱟᱢ᱾ ᱥᱮᱨᱮᱧ ᱠᱟᱛᱮ ᱟᱯᱮ ᱫᱟᱨᱟᱢ ᱯᱮ᱾ ᱥᱮᱨᱮᱧ ᱨᱟᱦᱟᱛᱮ ᱱᱟᱯᱞᱮ ᱱᱟᱛᱟᱝ ᱯᱮ᱾ ᱟᱞᱮ ᱵᱟᱯᱞᱟ ᱱᱮᱦᱚᱨᱤᱭᱟ, ᱱᱮᱦᱚᱨ ᱛᱟᱞᱮ, ᱡᱚᱦᱟᱨ ᱛᱟᱞᱮ᱾ ᱫᱮᱦᱚ ᱫᱤᱥᱚᱢ ᱯᱮᱲᱟ ᱢᱟ ᱦᱚ ᱫᱮᱞᱟᱭ ᱯᱮ᱾ ᱫᱮᱦᱚ ᱫᱤᱥᱚᱢ ᱯᱮᱲᱟ ᱢᱟ ᱦᱚ ᱫᱮᱞᱟᱭ ᱯᱮ᱾ ᱫᱮᱦᱚ ᱫᱤᱥᱚᱢ ᱯᱮᱲᱟ ᱢᱟ ᱦᱚ ᱫᱮᱞᱟᱭ ᱯᱮ᱾ ᱵᱚᱞᱚᱭᱮᱱᱟ ᱯᱮ ᱥᱤᱞᱚᱴ ᱥᱚᱠᱲᱟ ᱥᱟᱶᱛᱟ ᱛᱟᱞᱟᱨᱮ᱾ ᱮᱥᱮ ᱡᱮᱥᱮ ᱠᱮ ᱡᱮ ᱥᱟᱶᱛᱟ ᱛᱟᱞᱟᱨᱮ᱾ ᱰᱟᱭᱨᱮᱠᱴ ᱱᱚᱰᱮ ᱩᱛᱟᱹᱨ? ᱦᱮᱸ, ᱫᱮᱞᱟ, ᱫᱮᱞᱟ ᱵᱚᱱ᱾ ᱥᱟᱢᱱᱟ᱾ ᱵᱟᱦᱟ, ᱵᱟᱦᱟ ᱚᱰᱚᱠ ᱧᱚᱜ ᱢᱟ, ᱵᱟᱦᱟ᱾ ᱦᱮᱸ? ᱵᱟᱝ, ᱦᱟᱱᱟ ᱢᱟ᱾ ᱦᱟᱯᱮ, ᱦᱟᱯᱮ, ᱱᱚᱣᱟ ᱱᱚᱰᱮ᱾ ᱴᱷᱤᱠ᱾ ᱟᱢᱟᱜ ᱫᱚ ᱦᱩᱭᱱᱟ᱾ ᱛᱟᱨᱯᱚᱨᱮ ᱫᱟᱜ᱾ ᱥᱟᱵ ᱧᱚᱜ ᱠᱟᱜ ᱢᱮ, ᱱᱚᱰᱮ ᱯᱷᱳᱴᱳ ᱠᱚ ᱨᱟᱠᱟᱵᱮᱜᱼᱟ᱾ ᱦᱟᱱᱛᱮ ᱵᱟᱢ ᱠᱚᱭᱚᱜ ᱧᱚᱜ ᱠᱮᱜᱼᱟ? ᱦᱟᱱᱛᱮ ᱠᱚ ᱠᱚᱭᱚᱜᱟ, ᱦᱟᱱᱛᱮ ᱱᱚᱰᱮ ᱠᱷᱟᱹᱲᱤᱡ ᱧᱚᱜ ᱢᱮ᱾ ᱱᱚᱰᱮ ᱚᱱᱠᱟ ᱠᱚᱭᱚᱜ, ᱵᱟᱥ, ᱵᱟᱥ, ᱦᱮᱸ᱾ ᱛᱟᱨᱯᱚᱨᱮ ᱱᱚᱣᱟ ᱦᱟᱱᱛᱮ ᱠᱚᱭᱚᱜ ᱧᱚᱜ ᱢᱮ᱾ ᱛᱟᱨᱯᱚᱨᱮ ᱫᱟᱜ᱾ ᱦᱟᱱᱛᱮ ᱠᱚᱭᱚᱜ ᱧᱚᱜ ᱢᱮ, ᱦᱟᱸᱰᱮ ᱥᱟᱢᱱᱟ ᱥᱮᱫ᱾ ᱦᱮᱸ, ᱱᱚᱣᱟ, ᱱᱚᱣᱟ᱾ ᱦᱮᱸ᱾ ᱟᱹᱵᱤᱱ ᱦᱤᱡᱩᱜ ᱵᱤᱱ᱾ ᱦᱮᱸ᱾ ᱱᱤᱭᱟᱹ ᱥᱤᱴ ᱠᱷᱚᱱ ᱵᱤᱱ ᱦᱟᱛᱟᱣ᱾ ᱟᱥᱲᱟ ᱫᱷᱚᱨᱚᱢᱰᱤ ᱟᱨ ᱵᱤᱫᱩ ᱪᱟᱸᱫᱟᱱ ᱚᱞ ᱤᱛᱩᱱ ᱟᱥᱲᱟ ᱱᱟᱨᱟᱱᱯᱩᱨ, ᱵᱟᱨᱭᱟ ᱡᱟᱦᱟᱸ ᱟᱥᱲᱟ ᱢᱮᱱᱟᱜᱼᱟ, ᱵᱟᱨᱭᱟ ᱟᱥᱲᱟ ᱨᱮᱱᱟᱜ ᱱᱚᱰᱮ ᱵᱤᱱᱤᱰ ᱛᱟᱞᱢᱟ ᱵᱟᱹᱭᱥᱟᱹᱛ ᱟᱠᱟᱱᱟ ᱯᱟᱨᱵᱚᱛᱤ ᱜᱟᱨᱞᱥ ᱦᱟᱭ ᱥᱠᱩᱞ᱾ ᱱᱮᱥᱟᱜ ᱥᱤᱛᱩᱝ ᱠᱷᱮᱯ ᱵᱤᱱᱤᱰ ᱟᱥᱮᱠᱟ ᱟᱱᱰᱟᱨ ᱨᱮ ᱡᱟᱦᱟᱸ ᱟᱵᱚ ᱥᱟᱶᱛᱟ ᱥᱮᱪᱮᱫ ᱞᱟᱠᱪᱟᱨ ᱥᱮᱢᱞᱮᱫ ᱢᱩᱬᱩᱫ ᱛᱟᱞᱢᱟ ᱯᱟᱦᱴᱟ ᱥᱮᱱ ᱠᱷᱚᱱ, ᱵᱳᱨᱰ ᱚᱯᱷ ᱥᱟᱱᱛᱟᱞᱤ ᱮᱡᱩᱠᱮᱥᱚᱱ ᱯᱟᱦᱴᱟ ᱥᱮᱱ ᱠᱷᱚᱱ ᱡᱟᱦᱟᱸ ᱥᱟᱢᱟᱨ ᱥᱮᱥᱚᱱ ᱮᱠᱡᱟᱢᱤᱱᱮᱥᱚᱱ ᱦᱩᱭ ᱥᱟᱹᱛ ᱟᱠᱟᱱᱟ, ᱛᱮᱦᱮᱧ ᱫᱚ ᱢᱩᱪᱟᱹᱫ ᱢᱟᱦᱟ ᱠᱟᱱᱟ᱾ ᱟᱫᱚ ᱱᱚᱣᱟ ᱢᱩᱪᱟᱹᱫ ᱢᱟᱦᱟ ᱨᱮ ᱛᱮᱦᱮᱧ ᱟᱵᱚ ᱠᱚ ᱛᱟᱞᱟᱨᱮ ᱡᱟᱣ ᱥᱮᱨᱢᱟ ᱞᱮᱠᱟᱜᱮ ᱟᱵᱚ, ᱢᱟᱱᱮ, ᱟᱵᱚ ᱠᱚ ᱛᱟᱞᱟᱨᱮ ᱟᱵᱚ ᱥᱟᱶ ᱞᱮᱛᱟᱲ ᱢᱮᱱᱟᱜ ᱟᱠᱟᱫ ᱠᱤᱱᱟ ᱟᱨ ᱛᱟᱦᱮᱱ ᱜᱮᱭᱟ ᱠᱤᱱ, ᱢᱟᱲᱟᱝ ᱠᱷᱚᱱ ᱦᱚᱸ ᱢᱮᱱᱟᱜ ᱟᱠᱟᱫ ᱠᱤᱱᱟ᱾ ᱩᱱᱠᱤᱱ ᱫᱚ ᱯᱟᱞᱮᱱ ᱡᱚᱛᱚ ᱦᱚᱲ ᱜᱮᱵᱚᱱ ᱩᱨᱩᱢ ᱟᱠᱟᱫ ᱠᱤᱱᱟ᱾ ᱛᱮᱦᱮᱧᱟᱜ ᱡᱟᱦᱟᱸ ᱱᱚᱣᱟ ᱢᱩᱪᱟᱹᱫ ᱢᱟᱦᱟ ᱨᱮ ᱟᱨ ᱵᱟᱝᱢᱟ ᱛᱮᱦᱮᱧ ᱡᱟᱦᱟᱸ ᱟᱵᱚ ᱱᱚᱣᱟ ᱵᱤᱱᱤᱰ ᱛᱟᱞᱢᱟ ᱨᱮ ᱢᱟᱨᱟᱝ ᱯᱮᱲᱟ ᱞᱮᱠᱟᱛᱮ ᱠᱤᱱ ᱦᱮᱡ ᱟᱠᱟᱱ, ᱩᱱᱠᱤᱱᱟᱜ ᱧᱩᱛᱩᱢᱤᱧ ᱩᱪᱷᱟᱹᱱᱮᱜᱼᱟ᱾ ᱩᱱᱠᱤᱱ ᱫᱚ ᱟᱵᱚ ᱡᱟᱦᱟᱸᱭ ᱫᱚ ᱵᱟᱝᱟ, ᱢᱟᱹᱱ ᱡᱚᱞᱮᱱ ᱵᱟᱨᱛᱟ ᱫᱟᱫᱟ ᱛᱤᱠᱤᱱ᱾ ᱛᱚ ᱟᱵᱚ ᱯᱟᱦᱴᱟ ᱥᱮᱱ ᱠᱷᱚᱱ ᱛᱤ ᱛᱷᱟᱭᱚ ᱠᱟᱛᱮ ᱵᱚᱱ ᱞᱟᱥᱟᱲᱦᱮᱫ ᱡᱚᱦᱟᱨ ᱵᱚᱱ᱾ ᱚᱱᱟ ᱥᱟᱶᱛᱮ ᱛᱮᱦᱮᱧ ᱱᱚᱣᱟ ᱛᱟᱞᱢᱟ ᱛᱮᱠᱤᱱ ᱦᱮᱡ ᱥᱮᱴᱮᱨ ᱟᱠᱟᱱ ᱢᱟᱹᱱᱟᱱ ᱯᱮᱲᱟ ᱞᱮᱠᱟᱛᱮ ᱵᱟᱜᱽᱨᱟᱭ ᱦᱮᱢᱵᱨᱚᱢ ᱜᱚᱢᱠᱮ ᱛᱤᱠᱤᱱ, ᱱᱩᱠᱤᱱ ᱫᱚ ᱥᱟᱱᱛᱟᱲᱤ ᱢᱤᱰᱤᱭᱟᱢ ᱥᱠᱩᱞ ᱯᱷᱟᱣᱩᱱᱰᱟᱨ ᱠᱟᱱᱟ ᱠᱤᱱ᱾ ᱱᱩᱠᱤᱱ ᱦᱚᱸ ᱟᱵᱚ ᱯᱟᱦᱴᱟ ᱥᱮᱱ ᱠᱷᱚᱱ ᱯᱩᱨᱟᱹ ᱛᱤ ᱛᱷᱟᱭᱚ ᱠᱟᱹᱡ ᱟᱞᱚᱯᱮ ᱠᱚᱢᱟ, ᱨᱟᱹᱥᱠᱟᱹ ᱵᱟᱯᱮ ᱵᱩᱡᱷᱟᱹᱣᱮᱫᱼᱟ ᱪᱮ? ᱚᱱᱟ ᱛᱟᱭᱚᱢ ᱠᱤᱱ ᱦᱮᱡ ᱥᱮᱴᱮᱨ ᱟᱠᱟᱱ ᱦᱩᱜᱽᱞᱩ ᱯᱨᱚᱥᱟᱫᱽ ᱢᱟᱨᱰᱤ, ᱟᱹᱛᱩ ᱫᱷᱚᱨᱚᱢᱰᱤ, ᱥᱳᱥᱟᱞ ᱣᱟᱨᱠᱟᱨ, ᱱᱩᱠᱤᱱ ᱦᱚᱸ ᱟᱵᱚ ᱚᱞᱪᱤᱠᱤ ᱥᱟᱶ ᱡᱚᱲᱤᱛᱚ ᱢᱮᱱᱟᱜ ᱟᱠᱟᱫ ᱠᱤᱱᱟ᱾ ᱱᱩᱠᱤᱱ ᱞᱟᱹᱜᱤᱫ ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱠᱤᱱ ᱦᱮᱡ ᱥᱮᱴᱮᱨ ᱟᱠᱟᱱ ᱢᱟᱹᱱ ᱢᱚᱠᱨᱚ ᱢᱩᱨᱢᱩ, retired ABO, Assistant Block Education Officer, ᱱᱩᱠᱤᱱ ᱦᱚᱸ ᱟᱵᱚ ᱥᱟᱶ ᱡᱟᱣᱜᱮ ᱡᱚᱲᱟᱣ ᱠᱤᱱ ᱛᱟᱦᱮᱸ ᱠᱟᱱᱟ, ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱠᱤᱱ ᱦᱮᱡ ᱥᱮᱴᱮᱨ ᱟᱠᱟᱱᱟ ᱢᱟᱹᱱ ᱫᱩᱨᱜᱟ ᱢᱩᱨᱢᱩ ᱜᱚᱢᱠᱮ ᱛᱤᱠᱤᱱ, ᱨᱤᱴᱟᱭᱟᱨᱰ ᱦᱮᱰᱢᱟᱥᱴᱟᱨ, ᱢᱟᱹᱡᱷᱤ, ᱟᱪᱪᱷᱟ᱾ ᱱᱩᱠᱤᱱ ᱦᱚᱸ ᱟᱹᱰᱤ ᱟᱹᱰᱤ ᱥᱟᱨᱦᱟᱣ ᱟᱵᱚ ᱯᱟᱦᱴᱟ ᱥᱮᱱ ᱠᱷᱚᱱ᱾ ᱚᱱᱟ ᱛᱟᱭᱚᱢ ᱠᱤᱱ ᱦᱮᱡ ᱥᱮᱴᱮᱨ ᱟᱠᱟᱱᱟ ᱵᱤᱫᱩ ᱪᱟᱸᱫᱟᱱ ᱚᱞ ᱤᱛᱩᱱ ᱟᱥᱲᱟ ᱨᱤᱱ, ᱢᱟᱱᱮ ᱵᱤᱫᱩ ᱪᱟᱸᱫᱟᱱ ᱚᱞ ᱤᱛᱩᱱ ᱟᱥᱲᱟ ᱨᱤᱱ ᱯᱩᱭᱞᱩ ᱢᱟᱨᱟᱝ ᱢᱟᱪᱮᱛᱟᱹᱱᱤ ᱠᱤᱱ ᱛᱟᱦᱮᱸ ᱠᱟᱱᱟ᱾ ᱟᱹᱞᱤᱧ ᱱᱤᱛᱚᱜ ᱢᱮᱱᱟᱜ ᱞᱤᱧᱟ, ᱟᱹᱞᱤᱧ ᱢᱟᱲᱟᱝ ᱨᱮ ᱡᱟᱦᱟᱸ ᱠᱤᱱ ᱛᱟᱦᱮᱸ ᱠᱟᱱᱟ ᱮᱛᱚᱦᱚᱵ, ᱩᱱᱠᱤᱱ ᱢᱟᱱᱮ ᱥᱩᱨᱩᱵᱟᱞᱤ ᱢᱟᱨᱰᱤ ᱛᱤᱠᱤᱱ᱾ ᱚᱱᱟ ᱛᱟᱭᱚᱢ ᱠᱤᱱ ᱦᱮᱡ ᱥᱮᱴᱮᱨ ᱟᱠᱟᱱ ᱟᱵᱚ ᱠᱚ ᱛᱟᱞᱟᱨᱮ ᱱᱚᱣᱟ ᱛᱟᱞᱢᱟ ᱵᱷᱤᱛᱟᱹᱨ ᱛᱮ ᱟᱨ ᱵᱟᱝ ᱛᱟᱞᱢᱟ ᱛᱮᱠᱤᱱ ᱦᱮᱡ ᱥᱮᱴᱮᱨ ᱟᱠᱟᱱ ᱢᱟᱹᱭ ᱱᱤᱨᱢᱚᱞᱟ ᱠᱤᱥᱠᱩ ᱛᱤᱠᱤᱱ, ᱵᱟᱰᱟᱭ ᱟᱠᱟᱫ ᱠᱤᱱ ᱜᱮᱭᱟ ᱵᱚᱱ ᱯᱟᱞᱮᱱ, ᱥᱤᱝᱜᱟᱨ ᱠᱟᱱᱟ ᱠᱤᱱ, ᱟᱵᱚ ᱥᱟᱱᱛᱟᱲ ᱥᱮᱨᱮᱧ ᱥᱤᱠᱟᱹᱨᱤᱭᱟᱹ᱾ ᱚᱱᱟ ᱥᱟᱶᱛᱮ ᱠᱤᱱ ᱦᱮᱡ ᱥᱮᱴᱮᱨ ᱟᱠᱟᱱᱟ ᱡᱚᱢᱩᱱᱟ ᱴᱩᱰᱩ, ᱱᱩᱠᱤᱱ ᱫᱚ ᱟᱵᱚ ᱥᱟᱱᱛᱟᱲ ᱛᱮ ᱯᱤᱡᱤ ᱠᱤᱱ ᱚᱞ ᱟᱠᱟᱫᱼᱟ, ᱱᱩᱠᱤᱱ ᱦᱚᱸ ᱥᱟᱨᱦᱟᱣ ᱠᱤᱱᱟ᱾ ᱚᱱᱟ ᱥᱟᱶᱛᱮ ᱟᱵᱚ ᱠᱚ ᱛᱩᱞᱩᱡ ᱨᱮ ᱡᱟᱣ ᱠᱷᱚᱱ ᱜᱮ ᱡᱚᱲᱟᱣ ᱢᱮᱱᱟᱜ ᱟᱠᱟᱫ ᱠᱤᱱᱟ ᱢᱟᱱ ᱚᱵᱷᱤᱢᱚᱱᱭᱩ ᱥᱚᱨᱫᱟᱨ ᱜᱚᱢᱠᱮ ᱛᱤᱠᱤᱱ, PO ᱡᱟᱢᱫᱟ ᱵᱞᱚᱠ, ᱱᱩᱠᱤᱱ ᱦᱚᱸ ᱥᱟᱨᱦᱟᱣ ᱠᱟᱛᱮ ᱵᱚᱱ ᱞᱟᱹᱭ ᱥᱟᱨᱦᱟᱣ ᱠᱤᱱᱟ᱾ ᱚᱱᱟ ᱛᱟᱭᱚᱢ ᱟᱹᱞᱤᱧ ᱧᱩᱛᱩᱢ ᱞᱤᱧ ᱢᱮᱱᱟ, ᱢᱟᱹᱱ ᱠᱚᱨᱚᱪᱚᱨᱚᱱ ᱥᱚᱨᱮᱱ ᱛᱤᱠᱤᱱ, ᱱᱩᱠᱤᱱ ᱫᱚ ᱟᱵᱚ ᱥᱟᱱᱛᱟᱲ ᱛᱮ ᱡᱟᱦᱟᱸ ᱥᱤᱠᱷᱱᱟᱹᱛ ᱠᱤᱱ ᱧᱟᱢ ᱟᱠᱟᱫᱼᱟ, ᱥᱚᱨᱠᱟᱨ ᱞᱮᱵᱮᱞ ᱨᱮ ᱢᱮᱱᱟᱜ ᱟᱠᱟᱫ ᱠᱤᱱᱟ, ᱱᱩᱠᱤᱱ ᱦᱚᱸ ᱟᱹᱰᱤ ᱟᱹᱰᱤ ᱥᱟᱨᱦᱟᱣ᱾ ᱚᱱᱟ ᱥᱟᱶᱛᱮ ᱟᱵᱚ ᱱᱚᱣᱟ ᱪᱟᱸᱜᱟ ᱥᱮᱢᱞᱮᱫ ᱟᱨ ᱵᱟᱝᱢᱟ ᱡᱟᱦᱟᱸ ᱵᱤᱫᱩ ᱪᱟᱸᱫᱟᱱ ᱚᱞ ᱤᱛᱩᱱ ᱟᱥᱲᱟ ᱥᱟᱶ ᱞᱮᱛᱟᱲ ᱡᱚᱲᱟᱣ ᱨᱮ ᱢᱮᱱᱟᱜ ᱟᱠᱟᱫ ᱠᱤᱱ ᱢᱟᱹᱱ ᱡᱤᱛᱨᱟᱹᱭ ᱦᱟᱸᱥᱫᱟ ᱜᱚᱢᱠᱮ ᱛᱤᱠᱤᱱ, ᱱᱩᱠᱤᱱ ᱦᱚᱸᱵᱚᱱ ᱥᱟᱨᱦᱟᱣ ᱠᱤᱱᱟ᱾ ᱚᱱᱟ ᱛᱟᱭᱚᱢ ᱞᱤᱧ ᱧᱩᱛᱩᱢ ᱠᱤᱱᱟ ᱢᱟᱹᱱ ᱦᱚᱨᱤᱥ ᱪᱚᱱᱫᱨᱚ ᱢᱟᱨᱰᱤ, ᱡᱟᱦᱟᱸ ᱟᱵᱚ ᱵᱨᱟᱧᱪ ᱟᱥᱮᱠᱟ ᱢᱮᱱᱟᱜ ᱫᱷᱚᱨᱚᱢᱰᱤ, ᱚᱱᱟᱜᱮ ᱢᱟᱲᱛᱮ ᱥᱩᱛᱨᱮᱛ, ᱩᱱᱠᱤᱱ ᱦᱚᱸ ᱟᱹᱰᱤ ᱟᱹᱰᱤ ᱥᱟᱨᱦᱟᱣ᱾ ᱥᱟᱶᱛᱮ ᱟᱵᱚᱨᱮᱱ ᱟᱨ ᱮᱢᱟᱱ ᱯᱮᱲᱟ ᱠᱚ ᱢᱮᱱᱟᱜ ᱟᱠᱟᱫ ᱵᱚᱱ ᱜᱮᱭᱟ, ᱥᱟᱱᱟᱢ ᱠᱚᱜᱮ ᱟᱹᱰᱤ ᱟᱹᱞᱤᱧ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱛᱚ ᱟᱨ ᱤᱱᱟᱹ ᱠᱚ ᱢᱮᱱ ᱵᱟᱲᱟ ᱠᱟᱛᱮ ᱜᱮ ᱟᱹᱞᱤᱧ ᱦᱚᱸ ᱤᱠᱟᱹ ᱞᱤᱧ ᱠᱷᱚᱡᱚᱜᱼᱟ, ᱱᱚᱰᱮ ᱜᱮᱞᱤᱧ ᱢᱩᱪᱟᱹᱫ ᱠᱮᱫ ᱛᱟᱵᱚᱱᱟ᱾ ᱡᱚᱛᱚ ᱠᱚᱜᱮ ᱡᱚᱦᱟᱨ᱾ ᱛᱮᱦᱮᱧ ᱵᱤᱫᱩ ᱪᱟᱸᱫᱟᱱ ᱚᱞ ᱤᱛᱩᱱ ᱟᱥᱲᱟ ᱫᱷᱚᱨᱚᱢᱰᱤ ᱯᱟᱦᱴᱟ ᱠᱷᱚᱱ ᱡᱟᱦᱟᱸ ᱟᱥᱲᱟ ᱨᱮ ᱛᱮᱦᱮᱧ ᱟᱵᱚ ᱯᱚᱨᱤᱠᱠᱷᱟ ᱵᱟᱝ ᱮᱠᱡᱟᱢ ᱵᱚᱱ ᱮᱢ ᱠᱮᱫᱟ, ᱱᱚᱣᱟ ᱮᱠᱡᱟᱢ ᱥᱮᱱᱴᱟᱨ ᱨᱮᱵᱚᱱ ᱦᱮᱡ ᱥᱮᱴᱮᱨ ᱟᱠᱟᱱ ᱥᱟᱱᱟᱢ ᱠᱚᱜᱮ ᱢᱟᱲᱟᱝ ᱛᱮᱞᱤᱧ ᱢᱮᱱᱟ, ᱟᱵᱚ ᱯᱟᱹᱴᱷᱩᱣᱟᱹ ᱠᱚ, ᱯᱟᱹᱴᱷᱩᱣᱟᱹ ᱠᱚᱜᱮ ᱰᱷᱮᱨ ᱰᱷᱮᱨ ᱟᱹᱰᱤ ᱟᱹᱰᱤ ᱥᱟᱨᱦᱟᱣ᱾ ᱟᱯᱮ ᱵᱟᱝᱠᱷᱟᱱ ᱱᱚᱣᱟ ᱵᱟᱝ ᱦᱩᱭ ᱠᱚᱜᱼᱟ ᱦᱩᱱᱟᱹᱝ᱾ ᱚᱱᱟᱛᱮ ᱟᱯᱮ ᱮᱢᱟᱱ ᱠᱚ ᱡᱟᱦᱟᱸ ᱱᱤᱛᱚᱜ ᱢᱮᱱᱟᱜ ᱠᱚᱣᱟ ᱯᱟᱹᱴᱷᱩᱣᱟᱹ ᱦᱤᱥᱟᱹᱵ ᱛᱮ ᱱᱚᱰᱮ ᱯᱮ ᱥᱮᱴᱮᱨ ᱟᱠᱟᱱᱟ ᱵᱚᱱ, ᱡᱟᱦᱟᱸ ᱜᱮ ᱟᱵᱚ ᱛᱤᱨᱤᱝ ᱯᱤᱲ ᱦᱩᱭᱮᱱ ᱠᱤ ᱰᱟᱲᱤᱢᱟ ᱯᱤᱲ ᱦᱩᱭᱮᱱ ᱠᱤ ᱵᱚᱦᱚᱲᱫᱟ ᱯᱤᱲ ᱦᱩᱭᱮᱱ, ᱟᱯᱮ ᱮᱢᱟᱱ ᱠᱚ ᱡᱷᱟᱲᱠᱷᱚᱸᱰ ᱯᱟᱦᱴᱟ ᱠᱷᱚᱱ, ᱟᱯᱮ ᱮᱢᱟᱱ ᱠᱚ ᱟᱹᱞᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ ᱞᱤᱧ ᱪᱟᱞ ᱟᱯᱮ ᱠᱟᱱᱟ, ᱨᱟᱹᱥᱠᱟᱹ ᱜᱮ ᱡᱚᱦᱟᱨ᱾ ᱟᱨ ᱱᱚᱣᱟ ᱟᱵᱚ ᱛᱮᱦᱮᱧ ᱱᱩᱠᱩ ᱡᱟᱦᱟᱸ ᱞᱚᱠᱷᱢᱚᱬ ᱵᱟᱹᱵᱩ ᱛᱤᱠᱤᱱᱟᱜ ᱤᱪᱪᱷᱟ ᱥᱚᱠᱛᱤ ᱛᱮ ᱢᱟᱪᱮᱫ ᱠᱚ, ᱢᱟᱪᱮᱛᱟᱹᱱᱤ ᱠᱚ ᱡᱟᱦᱟᱸ ᱞᱮᱠᱟ ᱤᱪᱪᱷᱟ ᱥᱚᱠᱛᱤ ᱫᱚᱦᱚ ᱠᱟᱛᱮ ᱛᱮᱦᱮᱧ ᱱᱤᱱᱟᱹᱜ ᱢᱟᱨᱟᱝ ᱚᱱᱩᱥᱴᱷᱟᱱ ᱠᱚ ᱪᱟᱹᱞᱩ ᱟᱠᱟᱫ ᱠᱚ, ᱚᱱᱟ ᱥᱟᱶᱛᱮ ᱟᱹᱞᱤᱧ ᱯᱟᱦᱴᱟ ᱨᱮ ᱡᱟᱦᱟᱸ ᱠᱚ ᱫᱩᱲᱩᱵ ᱟᱠᱟᱱᱟ ᱢᱟᱨᱮ ᱦᱚᱲ ᱠᱚ, ᱵᱷᱩᱜᱽᱞᱩ ᱵᱟᱹᱵᱩ ᱦᱩᱭᱮᱱ, ᱫᱩᱨᱜᱟᱹ ᱢᱟᱥᱴᱚᱨ ᱦᱩᱭᱮᱱ, ᱟᱨ ᱵᱟᱝ ᱟᱵᱚ ᱮᱦᱚᱵ ᱡᱟᱦᱟᱸ ᱠᱚ ᱮᱦᱚᱵ ᱞᱮᱜᱼᱟ ᱫᱤᱫᱤ ᱛᱤᱠᱤᱱ, ᱡᱮᱛᱮ ᱠᱚᱜᱮ ᱟᱹᱰᱤ ᱥᱟᱨᱦᱟᱣ ᱵᱚᱱ ᱮᱢ ᱫᱚᱨᱠᱟᱨ᱾ ᱚᱱᱟ ᱥᱟᱶᱛᱮ ᱱᱤᱛᱚᱜᱟᱜ ᱡᱟᱦᱟᱸ ᱠᱚᱢᱤᱴᱤ ᱢᱮᱱᱟᱜᱼᱟ, ᱤᱥᱟᱹᱨ ᱵᱟᱹᱵᱩ ᱦᱩᱭᱮᱱ, ᱜᱤᱫᱽᱨᱟᱹ ᱵᱟᱹᱵᱩ ᱦᱩᱭᱮᱱ, ᱡᱟᱦᱟᱸ ᱜᱮ ᱱᱚᱣᱟ ᱛᱮᱦᱮᱧ ᱱᱚᱣᱟ ᱟᱵᱚ ᱟᱥᱲᱟ ᱵᱮᱨᱮᱫ ᱨᱮ ᱱᱤᱛᱚᱜ ᱡᱟᱦᱟᱸ ᱯᱮ ᱪᱟᱹᱞᱩ ᱟᱠᱟᱫ 5-6 ᱵᱚᱪᱷᱚᱨ, ᱵᱟᱹᱵᱩ, ᱟᱯᱮ ᱢᱟᱱ ᱠᱚ ᱟᱹᱰᱤ ᱟᱹᱰᱤ ᱥᱟᱨᱦᱟᱣ ᱞᱤᱧ ᱮᱢᱟ ᱡᱮ ᱟᱯᱮ ᱱᱚᱣᱟ ᱛᱮᱦᱮᱧ ᱱᱤᱱᱟᱹᱜ ᱪᱮᱦᱨᱟ ᱯᱮ ᱥᱟᱡᱟᱣ ᱟᱠᱟᱫ ᱯᱮ, ᱱᱤᱱᱟᱹᱜ ᱪᱮᱦᱨᱟ ᱯᱮ ᱮᱠᱡᱟᱢ ᱠᱚᱯᱮ ᱮᱢ ᱦᱚᱪᱚᱭᱮᱫᱼᱟ, ᱚᱱᱟ ᱥᱟᱶᱛᱮ ᱱᱤᱱᱟᱹᱜ ᱵᱮᱥ ᱵᱮᱥ ᱠᱚ ᱱᱚᱰᱮ ᱟᱯᱮ ᱢᱮᱱᱟᱜ ᱯᱮᱭᱟ, ᱠᱚᱢᱤᱴᱤ ᱨᱮ ᱡᱟᱦᱟᱸ ᱢᱮᱱᱟᱜ ᱟᱠᱟᱫ ᱯᱮᱭᱟ, ᱱᱚᱣᱟ ᱠᱚᱢᱤᱴᱤ ᱨᱮᱱ ᱵᱮᱥ ᱵᱮᱥ ᱠᱚᱲᱟ ᱠᱚ, ᱚᱠᱚᱭ ᱫᱚ ᱪᱟᱹᱠᱨᱤ ᱠᱟᱱᱟ, ᱚᱠᱚᱭ ᱫᱚ ᱵᱟᱝ ᱪᱟᱹᱠᱨᱤ ᱠᱟᱱᱟ, ᱚᱠᱚᱭ ᱫᱚ ᱥᱳᱥᱟᱞ ᱣᱟᱨᱠᱟᱨ ᱠᱟᱱᱟᱭ, ᱚᱠᱚᱭ ᱫᱚ ᱵᱷᱟᱥᱟ ᱯᱨᱚᱛᱤ ᱫᱚᱨᱚᱫ ᱢᱮᱱᱟᱜᱼᱟ, ᱡᱮᱛᱮ ᱠᱚᱜᱮ ᱟᱹᱰᱤ ᱞᱤᱧ ᱥᱟᱨᱦᱟᱣ ᱯᱮᱭᱟ᱾ ᱳᱰᱤᱥᱟ ᱯᱨᱚᱫᱮᱥ ᱨᱤᱱᱤᱡ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱯᱟᱦᱴᱟ ᱠᱷᱚᱱ, ᱟᱹᱞᱤᱧ ᱯᱟᱦᱴᱟ ᱠᱷᱚᱱ ᱱᱚᱝᱠᱟ ᱜᱮᱵᱚᱱ ᱛᱟᱦᱮᱱᱟ, ᱱᱚᱝᱠᱟ ᱜᱮᱵᱚᱱ ᱪᱷᱩᱴᱟᱹᱣ ᱠᱚᱜᱼᱟ, ᱛᱚᱵᱮ ᱮᱱᱟᱝ ᱢᱟᱲᱟᱝ ᱵᱚᱱ ᱢᱟᱲᱟᱝ ᱫᱟᱲᱮᱭᱟᱜᱼᱟ᱾ ᱛᱮᱦᱮᱧ ᱡᱟᱦᱟᱸ ᱜᱮ ᱢᱮᱱᱟᱜ ᱯᱮᱭᱟ ᱟᱹᱞᱤᱧ ᱥᱟᱢᱱᱟ ᱨᱮ, ᱡᱟᱦᱟᱸ ᱜᱮᱵᱚᱱ ᱫᱩᱲᱩᱵ ᱟᱠᱟᱱ, ᱚᱠᱚᱭᱟᱜ ᱵᱚᱭᱚᱥ ᱫᱚ 18 ᱵᱚᱨᱥᱚ, ᱚᱠᱚᱭᱟᱜ ᱫᱚ ᱢᱟᱱᱮ 20 ᱵᱚᱨᱥᱚ, ᱚᱠᱚᱭᱟᱜ ᱫᱚ 25 ᱵᱚᱨᱥᱚ, ᱚᱠᱚᱭᱟᱜ ᱫᱚ 30 ᱵᱚᱨᱥᱚ᱾ ᱛᱚ 30 ᱵᱚᱨᱥᱚ ᱢᱟᱲᱟᱝ ᱨᱮ ᱡᱟᱦᱟᱸᱭ ᱠᱚ ᱱᱚᱣᱟ ᱠᱚ ᱮᱦᱚᱵ ᱞᱮᱫ ᱛᱟᱦᱮᱸᱫ, ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ, ᱟᱹᱠᱤᱱᱟᱜ ᱨᱟᱦᱟ ᱨᱮ ᱛᱟᱲᱟᱢ ᱠᱟᱛᱮ ᱡᱟᱦᱟᱸᱭ ᱡᱷᱚᱞᱟ ᱠᱚ ᱜᱚᱜ ᱞᱮᱜᱼᱟ, ᱟᱹᱛᱩ ᱟᱹᱛᱩ ᱪᱟᱞᱟᱣ ᱠᱟᱛᱮ ᱠᱚ ᱯᱨᱚᱪᱟᱨ ᱯᱨᱚᱥᱟᱨ ᱞᱮᱜᱼᱟ, ᱚᱱᱟ ᱦᱚᱸ ᱟᱹᱰᱤ ᱢᱟᱨᱟᱝ ᱠᱟᱹᱢᱤ ᱠᱟᱱ ᱛᱟᱵᱚᱱᱟ᱾ ᱚᱱᱟ ᱵᱷᱤᱛᱤᱨ ᱠᱷᱚᱱ ᱟᱵᱚ ᱛᱮᱦᱮᱧ ᱥᱩᱨ ᱨᱮ ᱢᱮᱱᱟᱜ ᱠᱤᱱᱟ ᱫᱩᱨᱜᱟᱹ ᱵᱟᱹᱵᱩ, ᱫᱩᱨᱜᱟᱹ ᱢᱟᱥᱴᱚᱨ ᱛᱟᱹᱠᱤᱱ᱾ ᱟᱹᱰᱤ ᱢᱟᱲᱟᱝ ᱨᱮ, 1983, ᱮᱱᱠᱷᱟᱱ ᱛᱮᱦᱮᱧ ᱠᱷᱚᱱ ᱛᱤᱱᱟᱹᱜ ᱵᱚᱨᱥᱚ ᱢᱟᱲᱟᱝ ᱨᱮ? 85, 1990, 1990 ᱢᱚᱥᱤᱦᱟ ᱨᱮ ᱢᱟᱥᱴᱚᱨ ᱪᱟᱹᱠᱨᱤ ᱧᱟᱢ ᱠᱟᱛᱮ, ᱡᱷᱚᱞᱟ ᱢᱤᱫᱴᱤᱡ ᱜᱚᱜ ᱠᱟᱛᱮ, ᱛᱤᱨᱤᱝ ᱵᱞᱚᱠ ᱨᱮᱞᱤᱧ ᱵᱟᱲᱟᱭ ᱟᱠᱟᱫ ᱟᱹᱞᱤᱧ, ᱢᱚᱦᱮᱱᱫᱨᱚ ᱢᱟᱥᱴᱚᱨ ᱛᱤᱠᱤᱱ ᱟᱨ ᱫᱩᱨᱜᱟᱹ ᱵᱟᱹᱵᱩ ᱛᱤᱠᱤᱱ ᱦᱚᱲ ᱠᱚ ᱞᱟᱸᱫᱟ ᱟᱹᱠᱤᱱ ᱛᱟᱦᱮᱸᱫ᱾ ᱟᱹᱛᱩ ᱟᱹᱛᱩ ᱪᱟᱞᱟᱣ ᱠᱟᱛᱮ ᱯᱨᱚᱪᱟᱨ ᱯᱨᱚᱥᱟᱨ, ᱟᱵᱚ ᱵᱷᱟᱥᱟ ᱨᱮᱱᱟᱝ, ᱟᱲᱟᱝ ᱨᱮᱱᱟᱝ, ᱥᱠᱨᱤᱯᱴ ᱨᱮᱱᱟᱝ ᱡᱟᱦᱟᱸ ᱯᱨᱚᱪᱟᱨ ᱯᱨᱚᱥᱟᱨ ᱛᱟᱦᱮᱸ ᱠᱟᱱᱟ, ᱚᱱᱠᱟᱱ ᱦᱚᱲ ᱛᱮᱦᱮᱧ ᱟᱵᱚ ᱥᱟᱶᱛᱮ ᱢᱮᱱᱟᱜ ᱠᱚᱣᱟ, ᱚᱱᱟ ᱜᱮ ᱟᱹᱞᱤᱧ ᱟᱹᱰᱤ ᱜᱚᱨᱚᱵᱽ ᱞᱤᱧ ᱵᱩᱡᱷᱟᱹᱣᱟ᱾ ᱛᱮᱦᱮᱧ ᱡᱟᱦᱟᱸ ᱵᱷᱟᱥᱟ ᱞᱟᱹᱜᱤᱫ ᱛᱮᱦᱮᱧ ᱟᱵᱚ ᱵᱚᱱ ᱜᱚᱨᱵᱚᱭᱟ, ᱡᱟᱦᱟᱸ ᱵᱷᱟᱥᱟ ᱠᱷᱟᱹᱛᱤᱨ ᱛᱮᱦᱮᱧ ᱟᱵᱚ ᱵᱚᱱ ᱜᱚᱨᱵᱚᱭᱟ ᱱᱚᱣᱟ ᱟᱵᱚ ᱢᱚᱭᱩᱨᱵᱷᱚᱸᱡᱽ ᱡᱤᱞᱟ ᱨᱮ, ᱛᱮᱦᱮᱧ ᱡᱟᱦᱟᱸ ᱵᱷᱟᱥᱟ ᱠᱷᱟᱹᱛᱤᱨ ᱛᱮᱦᱮᱧ ᱟᱵᱚ ᱵᱚᱱ ᱜᱚᱨᱵᱚᱭᱟ ᱡᱷᱟᱲᱠᱷᱚᱸᱰ ᱯᱨᱚᱫᱮᱥ ᱨᱮ, ᱱᱚᱣᱟ ᱵᱷᱟᱥᱟ ᱨᱮ ᱞᱟᱹᱲᱦᱟᱹᱭ ᱞᱟᱹᱜᱤᱫ ᱚᱠᱚᱭ ᱫᱚ ᱫᱤᱞᱞᱤ ᱨᱮ ᱟᱫ ᱮᱱᱟ, ᱫᱚᱨᱵᱟᱨ ᱨᱮ ᱟᱫ ᱮᱱᱟ, ᱚᱠᱚᱭ ᱫᱚ ᱠᱚᱞᱤᱠᱚᱛᱟ ᱫᱚᱨᱵᱟᱨ ᱨᱮ ᱟᱫ ᱮᱱᱟ, ᱚᱠᱚᱭ ᱫᱚ ᱠᱚᱞᱤᱠᱚᱛᱟ ᱫᱚᱨᱵᱟᱨ ᱨᱮ ᱞᱟᱹᱲᱦᱟᱹᱭ ᱞᱟᱹᱲᱦᱟᱹᱭ ᱛᱮᱵᱚᱱ ᱟᱫ ᱮᱱᱟ ᱵᱚᱱ᱾ ᱩᱱᱠᱩᱣᱟᱜ ᱛᱮᱦᱮᱧ ᱵᱚᱞᱤᱫᱟᱱ ᱛᱮ ᱛᱮᱦᱮᱧ ᱟᱵᱚ ᱵᱷᱟᱥᱟ, ᱡᱟᱦᱟᱸ ᱥᱟᱱᱛᱟᱲ ᱵᱷᱟᱥᱟ ᱨᱮᱭᱟᱜ ᱛᱮᱦᱮᱧ ᱢᱟᱱᱱᱚᱛᱟ ᱵᱚᱱ ᱧᱟᱢ ᱟᱠᱟᱫ᱾ ᱟᱹᱰᱤᱜᱟᱱ ᱟᱹᱫᱤᱵᱟᱹᱥᱤ ᱠᱚᱣᱟᱜ ᱚᱸᱰᱮ ᱥᱚᱢᱚᱨᱯᱤᱛ ᱛᱟᱦᱮᱸ ᱠᱟᱱᱟ᱾ ᱟᱹᱰᱤ ᱠᱚ ᱞᱟᱸᱫᱟ ᱟᱵᱚᱱ ᱠᱚ ᱛᱟᱦᱮᱱᱟ ᱢᱟᱲᱟᱝ ᱨᱳᱰ ᱨᱟᱥᱛᱟ ᱪᱮᱛᱟᱱ ᱨᱮ, ᱫᱟᱨᱤᱢᱟ ᱪᱮᱛᱟᱱ ᱨᱮ, ᱵᱚᱦᱚᱲᱫᱟ ᱪᱮᱛᱟᱱ ᱨᱮ, ᱵᱟᱹᱨᱯᱟᱫᱟ ᱪᱮᱛᱟᱱ ᱨᱮ, ᱵᱷᱩᱵᱽᱱᱮᱥᱚᱨ ᱪᱮᱛᱟᱱ ᱨᱮ, ᱡᱮ ᱱᱚᱣᱟ ᱢᱤᱫᱴᱤᱡ ᱪᱮᱫ ᱵᱷᱟᱥᱟ ᱠᱟᱱᱟ ᱢᱮᱱᱛᱮ᱾ ᱱᱚᱣᱟ ᱵᱷᱟᱥᱟ ᱨᱮ ᱛᱮᱦᱮᱧ ᱟᱯᱮ ᱡᱟᱦᱟᱸ ᱜᱮᱯᱮ ᱪᱮᱫᱚᱜ ᱠᱟᱱᱟ ᱯᱮ, ᱟᱨ ᱯᱮ ᱪᱮᱫ ᱦᱚᱪᱚᱭᱮᱫ ᱠᱚᱣᱟ, ᱱᱚᱣᱟ ᱜᱮ ᱛᱮᱦᱮᱧ ᱟᱵᱚ ᱥᱟᱶᱛᱟ ᱞᱟᱹᱜᱤᱫ ᱟᱹᱰᱤ ᱜᱚᱨᱚᱵᱽ ᱨᱮᱱᱟᱜ ᱠᱟᱛᱷᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱹᱞᱤᱧ ᱠᱤᱪᱷᱩ ᱫᱤᱱ ᱢᱟᱲᱟᱝ ᱨᱮ ᱳᱰᱤᱥᱟ ᱵᱤᱫᱷᱟᱱ ᱥᱚᱵᱷᱟ ᱨᱮ ᱡᱮᱛᱮ ᱵᱟᱲᱮ ᱟᱹᱞᱤᱧ ᱥᱟᱱᱛᱟᱲ ᱛᱮ ᱟᱹᱰᱤ ᱠᱞᱤᱭᱟᱨ ᱥᱟᱺᱦᱤᱡ, ᱟᱹᱰᱤ ᱪᱮᱦᱨᱟ ᱥᱟᱺᱦᱤᱡ ᱞᱤᱧ ᱨᱚᱲ ᱠᱮᱜᱼᱟ 8 ᱢᱤᱱᱤᱴ᱾ 147 ᱴᱤ ᱵᱤᱫᱷᱟᱭᱚᱠ, ᱢᱩᱠᱷᱭᱚᱢᱚᱱᱛᱨᱤ ᱦᱩᱭᱮᱱ, ᱟᱨ ᱵᱟᱝ ᱵᱤᱨᱳᱫᱷᱤ ᱫᱚᱞ ᱨᱮᱱ ᱱᱮᱛᱟ ᱦᱩᱭᱮᱱ, ᱟᱨ ᱵᱟᱝ ᱡᱟᱦᱟᱸᱭ 700-800 ᱠᱚ ᱮᱢᱮᱞᱮ ᱠᱟᱱᱟ ᱠᱚ ᱮᱴᱟᱜ ᱥᱚᱢᱟᱡᱽ ᱨᱮᱱ, ᱡᱟᱹᱛᱤ ᱨᱮᱱ, ᱚᱸᱰᱮ ᱪᱮᱫ ᱠᱚ ᱢᱮᱱ ᱠᱟᱜ ᱯᱮ ᱵᱟᱲᱟᱭᱟ? ᱫᱚᱞᱮᱱ ᱵᱟᱹᱵᱩ, ᱟᱹᱰᱤ ᱟᱹᱰᱤ ᱛᱷᱮᱝᱠᱥ, ᱫᱷᱚᱱᱭᱚᱵᱟᱫ, ᱡᱮ ᱟᱞᱮ ᱵᱟᱞᱮ ᱵᱟᱲᱟᱭ ᱞᱮᱜᱼᱟ ᱟᱯᱮᱭᱟᱜ ᱟᱲᱟᱝ, ᱟᱯᱮᱭᱟᱜ ᱵᱷᱟᱥᱟ ᱱᱤᱱᱟᱹᱜ ᱪᱮᱦᱨᱟ ᱢᱮᱱᱛᱮ᱾ ᱨᱟᱹᱥᱠᱟᱹ ᱛᱮ ᱩᱱᱠᱩ ᱦᱚᱸ ᱛᱮᱦᱮᱧ ᱟᱠᱚ ᱵᱷᱤᱛᱤᱨ ᱨᱮᱦᱚᱸ ᱢᱤᱫᱴᱤᱡ ᱟᱠᱨᱳᱥᱴ ᱢᱤᱫᱴᱤᱡ ᱢᱮᱱᱟᱜᱼᱟ ᱡᱮ ᱩᱲᱤᱭᱟ ᱵᱷᱟᱥᱟ ᱥᱟᱶᱛᱮ ᱥᱟᱶᱛᱮ ᱟᱵᱚ ᱦᱚᱸ ᱢᱤᱫᱴᱤᱡ ᱥᱟᱱᱛᱟᱲᱤ ᱵᱷᱟᱥᱟ ᱛᱮᱵᱚᱱ ᱪᱮᱫᱚᱜᱼᱟ ᱢᱮᱱᱛᱮ᱾ ᱛᱚ ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ᱾ ᱛᱚ ᱰᱷᱮᱨ ᱥᱚᱢᱚᱭ ᱠᱚ, ᱚᱠᱛᱚ ᱠᱚ ᱟᱹᱰᱤ ᱠᱚᱢ ᱜᱮᱭᱟ᱾ ᱟᱹᱞᱤᱧ ᱦᱚᱸ ᱟᱨ ᱢᱤᱫᱴᱤᱡ ᱠᱟᱨᱡᱚᱠᱨᱚᱢ ᱢᱮᱱᱟᱜᱼᱟ, ᱟᱨ ᱵᱟᱨᱭᱟ ᱯᱮᱭᱟ ᱠᱟᱨᱡᱚᱠᱨᱚᱢ ᱢᱮᱱᱟᱜᱼᱟ᱾ ᱥᱟᱱᱟᱢ ᱠᱚᱜᱮᱧ ᱱᱮᱦᱚᱨ ᱯᱮᱭᱟ, ᱱᱚᱣᱟ ᱨᱮ ᱟᱹᱞᱤᱧᱟᱜ ᱡᱟᱦᱟᱸ ᱥᱚᱦᱚᱡᱳᱜᱽ ᱛᱟᱦᱮᱱᱟ, ᱡᱟᱦᱟᱸ ᱞᱮᱠᱟᱱ ᱡᱤᱱᱤᱥ ᱜᱮ, ᱛᱮᱦᱮᱧ ᱟᱵᱚᱭᱤᱡ ᱢᱩᱠᱷᱭᱚᱢᱚᱱᱛᱨᱤ ᱢᱮᱱᱟᱭᱟ, ᱟᱵᱚᱭᱤᱡ ᱵᱤᱫᱷᱟᱭᱚᱠ ᱢᱮᱱᱟᱭᱟ, ᱟᱵᱚᱭᱤᱡ ᱥᱟᱝᱥᱚᱫ ᱢᱮᱱᱟᱭᱟ, ᱟᱵᱚᱭᱤᱡ ᱥᱚᱨᱠᱟᱨ ᱢᱮᱱᱟᱭᱟ, ᱡᱩᱫᱤ ᱵᱤᱱ ᱪᱮᱥᱴᱟ ᱞᱮᱠᱷᱟᱱ, ᱤᱪᱪᱷᱟ ᱥᱚᱠᱛᱤ ᱛᱟᱦᱮᱱ ᱠᱷᱟᱱ ᱫᱚ ᱟᱹᱰᱤ ᱜᱟᱱ ᱠᱟᱹᱢᱤ ᱦᱩᱭ ᱫᱟᱲᱮᱭᱟᱜᱼᱟ᱾ ᱠᱚᱨᱟᱣ᱾ ᱛᱮᱦᱮᱧ ᱡᱟᱦᱟᱸ ᱜᱮ ᱱᱚᱣᱟ ᱥᱟᱢᱱᱟ ᱨᱮ ᱢᱮᱱᱟᱜ ᱯᱮᱭᱟ, ᱡᱮᱛᱮ ᱵᱮᱲᱟ ᱟᱞᱮ 15 ᱵᱚᱨᱥᱚ, 20 ᱵᱚᱨᱥᱚ ᱢᱟᱲᱟᱝ ᱨᱮ ᱱᱚᱰᱮ ᱟᱞᱮ ᱟᱥᱲᱟ ᱞᱮ ᱵᱮᱱᱟᱣ ᱞᱮᱜᱼᱟ᱾ ᱵᱟᱝ ᱜᱚᱢᱠᱮ, ᱡᱮᱛᱮ ᱵᱮᱲᱟ ᱱᱚᱰᱮ ᱟᱞᱮ ᱯᱨᱚᱛᱷᱚᱢ ᱯᱚᱨᱤᱠᱠᱷᱟ ᱞᱮ ᱮᱢ ᱦᱚᱪᱚ ᱠᱮᱫ ᱠᱚᱣᱟ, ᱩᱱ ᱡᱚᱦᱚᱜ ᱪᱮᱫ ᱠᱚ ᱢᱮᱱ ᱞᱮᱜᱼᱟ ᱯᱮ ᱵᱟᱲᱟᱭᱟ? ᱟᱵᱚᱨᱮᱱ ᱦᱚᱲ ᱜᱮ, ᱭᱟ, ᱱᱩᱠᱩ ᱠᱚ ᱯᱟᱲᱦᱟᱣ ᱠᱚᱫᱚ ᱪᱮᱫ ᱱᱩᱠᱩ ᱫᱚ ᱪᱟᱹᱠᱨᱤ ᱠᱚ ᱧᱟᱢᱟ? ᱟᱞᱮ ᱩᱱ ᱡᱚᱦᱚᱜ ᱱᱚᱰᱮ ᱜᱮᱨᱮᱱᱴᱤ ᱞᱮ ᱢᱮᱱ ᱞᱮᱜᱼᱟ, ᱟᱞᱮ ᱱᱩᱠᱩ ᱞᱮ ᱯᱟᱲᱦᱟᱣ ᱠᱚᱣᱟ ᱟᱨ ᱱᱩᱠᱩ ᱞᱮ ᱪᱮᱫ ᱠᱚᱣᱟ, ᱱᱩᱠᱩ ᱢᱮᱴᱨᱤᱠ ᱞᱮ ᱯᱟᱥ ᱦᱚᱪᱚ ᱠᱚᱣᱟ ᱥᱟᱱᱛᱟᱲᱤ ᱛᱮ, ᱱᱩᱠᱩ +2 ᱞᱮ ᱯᱟᱥ ᱦᱚᱪᱚ ᱠᱚᱣᱟ ᱥᱟᱱᱛᱟᱲᱤ ᱛᱮ, ᱟᱨ ᱪᱟᱹᱠᱨᱤ ᱞᱮ ᱮᱢᱟ ᱠᱚᱣᱟ᱾ ᱛᱮᱦᱮᱧ ᱟᱵᱚ ᱪᱟᱹᱠᱨᱤ ᱵᱚᱱ ᱮᱢᱟ ᱠᱟᱫ ᱠᱚᱣᱟ 150 ᱡᱚᱱ, ᱩᱱᱠᱩᱣᱟᱜ ᱛᱟᱠᱚ ᱫᱚᱨᱢᱟ ᱦᱩᱭᱩᱜ ᱠᱟᱱ ᱛᱟᱠᱚ 50,000 ᱠᱷᱚᱱ ᱰᱷᱮᱨ ᱜᱮᱭᱟ, ᱯᱟᱨᱢᱟᱱᱮᱱᱴ ᱯᱳᱥᱴ᱾ ᱚᱞ ᱳᱰᱤᱥᱟ ᱨᱮ ᱛᱤᱱᱟᱹᱜ ᱢᱮᱱᱟᱜ ᱠᱚᱣᱟ ᱜᱚᱢᱠᱮ? ᱱᱚᱡᱚᱨ ᱢᱮᱥᱟ ᱠᱟᱛᱮ 700, 700ᱴᱤ ᱯᱳᱥᱴ ᱠᱨᱤᱭᱮᱴ ᱟᱠᱟᱱᱟ᱾ ᱛᱚ ᱯᱳᱥᱴ ᱚᱱᱠᱟ ᱛᱮᱫᱚ ᱵᱟᱭ ᱠᱨᱤᱭᱮᱴᱚᱜᱼᱟ᱾ ᱯᱳᱥᱴ ᱫᱚ ᱥᱚᱨᱠᱟᱨ ᱠᱨᱤᱭᱮᱴ ᱦᱚᱪᱚ ᱦᱩᱭᱩᱜᱼᱟ, ᱵᱮᱱᱟᱣ ᱦᱚᱪᱚ ᱦᱩᱭᱩᱜᱼᱟ, ᱛᱚᱵᱮ ᱮᱱᱟᱝ ᱱᱚᱣᱟ ᱵᱷᱟᱥᱟ ᱟᱨᱦᱚᱸ ᱪᱮᱛᱟᱱ ᱵᱚᱱ ᱨᱟᱠᱟᱵ ᱫᱟᱲᱮᱭᱟᱜᱼᱟ᱾ ᱟᱹᱞᱤᱧ ᱱᱚᱣᱟ ᱞᱤᱧ ᱢᱮᱱ ᱟᱠᱟᱫᱼᱟ, ᱟᱹᱞᱤᱧᱟᱜ ᱯᱤᱨᱤᱭᱳᱰ ᱨᱮ ᱯᱟᱣᱟᱨ ᱞᱤᱧ ᱛᱟᱦᱮᱱ ᱵᱟᱝ ᱞᱤᱧ ᱛᱟᱦᱮᱱ, ᱥᱟᱱᱛᱟᱲᱤ ᱵᱷᱟᱥᱟ ᱨᱮᱱᱟᱝ ᱡᱟ ᱥᱠᱨᱤᱯᱴ ᱢᱮᱱᱟᱜᱼᱟ, ᱚᱞᱪᱤᱠᱤ ᱥᱠᱨᱤᱯᱴ, ᱛᱮᱦᱮᱧ ᱟᱵᱚ ᱳᱰᱤᱥᱟ ᱨᱮ ᱯᱨᱚᱪᱟᱨ ᱯᱨᱚᱥᱟᱨ ᱦᱩᱭᱩᱜ ᱫᱚᱨᱠᱟᱨ, ᱵᱷᱟᱨᱚᱛ ᱵᱚᱨᱥᱚ ᱨᱮ ᱦᱩᱭᱩᱜ ᱫᱚᱨᱠᱟᱨ᱾ ᱟᱨ ᱪᱤᱠᱟᱹᱛᱮ ᱛᱮᱦᱮᱧ ᱟᱵᱚ ᱚᱞᱪᱤᱠᱤ, ᱟᱵᱚᱣᱟᱜ ᱥᱠᱨᱤᱯᱴ ᱵᱤᱥᱥᱚ ᱥᱛᱚᱨ ᱨᱮᱵᱚᱱ ᱤᱫᱤᱭᱟ, ᱱᱚᱜᱼᱚ ᱱᱚᱣᱟ ᱟᱹᱞᱤᱧ ᱞᱤᱧ ᱠᱚᱢᱤᱴᱢᱮᱱᱴ ᱟᱠᱟᱫᱟ᱾ ᱯᱨᱤᱛᱷᱤᱵᱤ ᱥᱟᱨᱟ ᱨᱮ ᱡᱟᱦᱟᱸ ᱟᱹᱫᱤᱵᱟᱹᱥᱤ ᱢᱮᱱᱟᱜ ᱠᱚᱣᱟ, ᱟᱠᱚ ᱴᱷᱮᱱ ᱟᱵᱚᱣᱟᱜ ᱟᱲᱟᱝ ᱵᱚᱱ ᱥᱮᱴᱮᱨᱟ᱾ ᱡᱟᱦᱟᱸ ᱛᱮᱵᱚᱱ ᱢᱮᱱᱮᱜᱼᱟ ᱵᱤᱫᱩ ᱪᱟᱸᱫᱟᱱ, ᱨᱚᱲ ᱜᱟᱱ ᱞᱮ ᱨᱮᱫᱚ ᱚᱱᱟᱜᱮ ᱥᱤᱵᱤᱞᱟ᱾ ᱵᱤᱫᱩ ᱪᱟᱸᱫᱟᱱ ᱡᱩᱫᱤ ᱟᱲᱟᱝ ᱵᱮᱱ ᱜᱟᱱᱟ, ᱨᱚᱲ ᱵᱮᱱ ᱜᱟᱱ ᱠᱷᱟᱱ ᱫᱚ ᱩᱱᱤᱜᱮ ᱟᱵᱚᱭᱤᱡ ᱪᱟᱸᱫᱚ ᱵᱚᱸᱜᱟ ᱠᱟᱱᱟᱭ᱾ ᱢᱤᱫᱴᱤᱡ ᱜᱮ ᱟᱲᱟᱝ ᱛᱮ ᱵᱤᱫᱩ ᱪᱟᱸᱫᱟᱱ, ᱵᱤᱫᱩ ᱪᱟᱸᱫᱟᱱᱟᱜ ᱧᱩᱛᱩᱢ ᱛᱮ ᱡᱩᱫᱤ ᱵᱮᱱ ᱩᱭᱦᱟᱹᱨᱟᱵᱤᱱ, ᱨᱚᱲᱟᱵᱤᱱ, ᱩᱱᱤᱜᱮ ᱟᱵᱚᱭᱤᱡ ᱪᱟᱸᱫᱚ ᱵᱚᱸᱜᱟ ᱠᱟᱱᱟᱭ᱾ ᱯᱚᱱᱰᱤᱛ ᱨᱚᱜᱷᱩᱱᱟᱛᱷ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩᱣᱟᱜ ᱧᱩᱛᱩᱢ ᱛᱮ, ᱟᱪᱚᱨᱚᱱ ᱟᱨ ᱩᱪᱪᱟᱨᱚᱱ ᱛᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱞᱤᱧᱤᱡ ᱡᱤᱭᱚᱱ ᱛᱮ ᱪᱟᱸᱫᱚ ᱵᱚᱸᱜᱟ ᱠᱟᱱᱟ᱾ ᱟᱹᱞᱤᱧ ᱫᱚ ᱰᱚᱠᱴᱚᱨ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱸᱜᱟ ᱞᱟᱛᱟᱨ ᱨᱮ, ᱟᱞᱮ ᱟᱹᱠᱤᱱᱟᱜ ᱥᱴᱮᱪᱩ ᱡᱟᱸᱜᱟ ᱞᱟᱛᱟᱨ ᱨᱮ ᱟᱥᱤᱨᱵᱟᱫᱽ ᱤᱫᱤ ᱠᱟᱛᱮ ᱱᱚᱢᱤᱱᱮᱥᱚᱱ ᱯᱷᱟᱭᱤᱞ ᱞᱤᱧ ᱪᱟᱞᱟᱣ ᱞᱮᱱ ᱛᱟᱦᱮᱸᱫ ᱟᱨ ᱛᱮᱦᱮᱧ ᱟᱹᱞᱤᱧᱟᱜ ᱡᱤᱛᱠᱟᱹᱨ ᱦᱩᱭ ᱟᱠᱟᱱᱟ᱾ ᱢᱟᱱᱟᱣ ᱫᱚ ᱟᱹᱰᱤ ᱢᱟᱨᱟᱝ ᱡᱤᱱᱤᱥ ᱫᱟᱲᱮ ᱠᱟᱱᱟ᱾ ᱥᱤᱫᱚ ᱠᱟᱹᱱᱦᱩ ᱪᱟᱸᱫ ᱵᱷᱟᱭᱨᱚ ᱟᱲᱟᱝ ᱯᱩᱥᱴᱟᱹᱣ ᱞᱮᱠᱷᱟᱱ ᱩᱱᱠᱩ ᱜᱮ ᱟᱵᱚᱨᱮᱱ ᱵᱚᱸᱜᱟ ᱵᱩᱨᱩ ᱠᱟᱱᱟ ᱠᱚ᱾ ᱵᱤᱨᱥᱟ ᱢᱩᱱᱰᱟ ᱟᱲᱟᱝ ᱜᱟᱱ ᱞᱮᱠᱷᱟᱱ, ᱵᱤᱥᱣᱟᱥ ᱫᱚᱦᱚ ᱞᱮᱠᱷᱟᱱ ᱩᱱᱠᱩ ᱜᱮ ᱟᱵᱚᱨᱮᱱ ᱪᱟᱸᱫᱚ ᱵᱚᱸᱜᱟ ᱠᱟᱱᱟ ᱠᱚ᱾ ᱦᱳᱭ ᱪᱮ ᱵᱟᱝᱟ? ᱡᱟᱦᱟᱱᱟᱜ ᱜᱮ ᱵᱤᱥᱣᱟᱥ, ᱟᱹᱵᱤᱱᱟᱜ ᱞᱟᱭᱤᱯᱷ ᱨᱮ ᱟᱹᱵᱤᱱ ᱚᱠᱚᱭ ᱵᱤᱱ ᱵᱤᱥᱣᱟᱥᱮ, ᱚᱱᱟ ᱦᱩᱭᱩᱜ ᱠᱟᱱᱟ ᱢᱟᱨᱟᱝ ᱡᱤᱱᱤᱥ᱾ ᱟᱹᱞᱤᱧᱟᱜ ᱞᱟᱭᱤᱯᱷ ᱨᱮ ᱟᱹᱞᱤᱧ ᱚᱠᱚᱭ ᱞᱤᱧ ᱵᱤᱥᱣᱟᱥᱮ ᱠᱟᱱᱟ, ᱚᱠᱚᱭ ᱞᱤᱧ ᱢᱟᱱᱟᱣᱮ ᱠᱟᱱᱟ, ᱩᱱᱤ ᱟᱹᱞᱤᱧᱟᱜ ᱢᱟᱨᱟᱝ ᱡᱤᱱᱤᱥ ᱠᱟᱱᱟ᱾ ᱨᱚᱲ ᱜᱟᱱ ᱢᱟ, ᱟᱪᱚᱨᱚᱱ ᱦᱚᱸ ᱩᱪᱟᱨᱚᱱ ᱜᱟᱱ ᱢᱟ᱾ ᱤᱱᱟᱹᱜ ᱜᱮᱞᱤᱧ ᱱᱮᱦᱚᱨ ᱯᱮᱭᱟ, ᱟᱯᱮ ᱢᱟᱱ ᱠᱚ ᱡᱟᱦᱟᱸ ᱛᱮᱦᱮᱧ ᱵᱷᱟᱥᱟ ᱟᱨ ᱚᱞᱪᱤᱠᱤ ᱛᱮ ᱛᱮᱦᱮᱧ ᱟᱯᱮ ᱡᱟᱦᱟᱸ ᱵᱤᱱᱤᱰ ᱯᱮ ᱮᱢ ᱟᱠᱟᱫ, ᱟᱹᱰᱤ ᱞᱤᱧ ᱥᱟᱨᱦᱟᱣ ᱯᱮᱭᱟ᱾ ᱟᱹᱞᱤᱧᱟᱜ ᱡᱟᱦᱟᱸ ᱟᱵᱚᱥᱭᱚᱠᱚᱛᱟ ᱦᱩᱭᱩᱜᱼᱟ, ᱟᱞᱮ ᱠᱚᱢᱤᱴᱤ ᱥᱟᱞᱟᱜ ᱞᱮ ᱨᱚᱯᱚᱲᱟ᱾ ᱱᱚᱣᱟ ᱠᱚᱢᱤᱴᱤ ᱥᱟᱞᱟᱜ ᱟᱵᱚ ᱳᱰᱤᱥᱟ ᱥᱚᱨᱠᱟᱨ ᱨᱮ ᱡᱟᱦᱟᱸᱭ ᱠᱚ ᱫᱩᱲᱩᱵ ᱟᱠᱟᱱᱟ, ᱟᱵᱚᱣᱟᱜ ᱦᱚᱠ, ᱟᱵᱚᱣᱟᱜ ᱚᱫᱷᱤᱠᱟᱨ ᱧᱟᱢ ᱞᱟᱹᱜᱤᱫ ᱛᱮᱫᱚ ᱡᱟᱦᱟᱱᱟᱜ ᱟᱵᱚᱥᱭᱚᱠᱚᱛᱟ ᱢᱮᱱᱟᱜᱼᱟ, ᱦᱩᱭᱩᱜ ᱡᱤᱱᱤᱥ ᱡᱮᱛᱮ ᱟᱹᱫᱤᱵᱟᱹᱥᱤ ᱠᱚ ᱧᱮᱞ ᱠᱟᱛᱮ, ᱟᱹᱫᱤᱵᱟᱹᱥᱤ ᱥᱟᱱᱛᱟᱲ ᱥᱚᱢᱟᱡᱽ, ᱟᱹᱫᱤᱵᱟᱹᱥᱤ ᱜᱚᱸᱰᱚ ᱥᱚᱢᱟᱡᱽ, ᱟᱹᱫᱤᱵᱟᱹᱥᱤ ᱵᱟᱛᱩᱲᱤ ᱥᱚᱢᱟᱡᱽ, ᱡᱮᱛᱮ ᱥᱚᱢᱟᱡᱽ ᱧᱮᱞ ᱠᱟᱛᱮ ᱟᱵᱚ ᱡᱟᱦᱟᱸ ᱦᱚᱠ ᱵᱚᱱ ᱧᱟᱢ ᱠᱟᱛᱷᱟ, ᱚᱱᱟ ᱱᱤᱦᱟᱹᱛᱤ ᱦᱚᱠ ᱵᱚᱱ ᱧᱟᱢᱟ᱾ ᱛᱮᱦᱮᱧ ᱢᱟ ᱠᱷᱟᱱ ᱜᱮᱵᱚᱱ ᱢᱮᱱᱟ, ᱱᱚᱜᱼᱚᱭ ᱟᱵᱚᱭᱤᱡ ᱢᱩᱠᱷᱭᱚᱢᱚᱱᱛᱨᱤ ᱠᱟᱱᱟᱭ, ᱟᱵᱚᱭᱤᱡ ᱨᱟᱥᱴᱨᱚᱯᱚᱛᱤ ᱠᱟᱱᱟᱭ, ᱚᱱᱟ ᱨᱮᱭᱟᱜ ᱢᱚᱦᱚᱞ ᱛᱮ ᱢᱤᱫᱴᱤᱡ ᱵᱮᱱᱟᱣ ᱯᱟᱲᱟᱣ ᱵᱚᱱᱟ, ᱠᱟᱹᱢᱤ ᱯᱟᱲᱟᱣ ᱵᱚᱱᱟ᱾ ᱢᱟ ᱛᱚᱵᱮ ᱥᱚᱢᱚᱭ ᱠᱚ ᱚᱠᱛᱚ ᱠᱚ ᱟᱹᱰᱤ ᱠᱚᱢ ᱜᱮᱭᱟ, ᱟᱹᱞᱤᱧᱟᱜ ᱟᱨᱦᱚᱸ ᱵᱟᱨᱭᱟ ᱛᱟᱹᱞᱤᱧ ᱯᱨᱳᱜᱨᱟᱢ ᱢᱮᱱᱟᱜᱼᱟ, ᱟᱨᱦᱚᱸ ᱦᱟᱸᱰᱮ ᱥᱴᱩᱰᱮᱱᱴ ᱤᱭᱩᱱᱤᱭᱚᱱ ᱠᱚ ᱫᱩᱲᱩᱵ ᱠᱟᱱᱟ ᱨᱟᱭᱨᱚᱝᱯᱩᱨ ᱨᱮ, ᱥᱟᱱᱟᱢ ᱠᱚᱜᱮ ᱡᱟᱦᱟᱸ ᱨᱮᱜᱮ ᱯᱮ ᱧᱟᱢᱤᱧᱟ, ᱡᱟᱦᱟᱸ ᱨᱮᱯᱮ ᱧᱟᱢᱤᱧᱟ, ᱡᱟᱦᱟᱸᱭ ᱜᱮ ᱟᱵᱚᱣᱟᱜ ᱟᱥᱲᱟ ᱨᱮ, ᱚᱞ ᱤᱛᱩᱱ ᱟᱥᱲᱟ ᱨᱮ ᱯᱟᱲᱦᱟᱣ ᱟᱠᱟᱱᱟᱭ, ᱟᱹᱞᱤᱧᱟᱜ ᱪᱤᱠᱤ ᱵᱤᱥᱚᱭ ᱛᱮ, ᱵᱷᱟᱥᱟ ᱵᱤᱥᱚᱭ ᱛᱮ, ᱡᱮᱛᱮ ᱵᱮᱲᱮ ᱡᱟᱦᱟᱱᱟᱜ ᱟᱵᱚᱥᱭᱚᱠᱚᱛᱟ ᱦᱩᱭᱩᱜᱼᱟ, ᱟᱹᱞᱤᱧ ᱢᱮᱛᱟᱞᱤᱧ ᱯᱮ ᱥᱚᱢᱚᱭ ᱥᱚᱢᱚᱭ᱾ ᱥᱚᱢᱚᱭ ᱥᱚᱢᱚᱭ ᱨᱮ ᱢᱮᱛᱟᱞᱤᱧ ᱯᱮ᱾ ᱫᱤᱱ ᱠᱟᱞᱚᱢ ᱢᱤᱫᱴᱤᱡ ᱠᱟᱛᱷᱟ ᱱᱚᱰᱮ ᱯᱮ ᱢᱮᱱ ᱞᱮᱫᱟ᱾ ᱱᱚᱰᱮ ᱚᱠᱚᱭ ᱪᱚᱝ ᱢᱤᱫ ᱠᱟᱛᱷᱟᱭ ᱢᱮᱱ ᱡᱮ ᱟᱞᱮ ᱦᱤᱡᱩᱜ ᱠᱟᱱ ᱫᱤᱱ ᱨᱮ ᱪᱮᱫ ᱯᱮ ᱢᱮᱱ ᱞᱮᱜᱼᱟ ᱢᱟᱥᱮ? ᱚᱠᱚᱭ ᱫᱤᱱ ᱠᱟᱱᱟᱢ ᱛᱟᱦᱮᱸ ᱠᱟᱱᱟ? ᱚᱞ ᱤᱛᱩᱱ ᱟᱥᱲᱟ ᱵᱤᱱ ᱵᱮᱨᱮᱫ ᱟᱞᱮᱭᱟ ᱢᱮᱱᱛᱮ᱾ ᱦᱤᱡᱩᱜ ᱠᱟᱱ ᱫᱤᱱ ᱨᱮ ᱢᱤᱫᱴᱤᱡ ᱟᱥᱲᱟ ᱵᱚᱱ ᱵᱮᱱᱟᱣᱟ ᱢᱮᱱᱛᱮ ᱨᱚᱲ ᱞᱮᱜᱼᱟ ᱛᱚ? ᱛᱤᱱᱟᱹᱜ ᱦᱚᱲ ᱠᱚ ᱵᱟᱲᱟᱭᱟ? ᱛᱚ ᱟᱥᱲᱟ ᱧᱩᱛᱩᱢ ᱵᱟᱝᱛᱮ ᱨᱮᱦᱚᱸ ᱢᱤᱫᱴᱤᱡ ᱟᱹᱫᱤᱵᱟᱹᱥᱤ ᱠᱟᱞᱪᱟᱨᱟᱞ ᱥᱚᱝᱥᱠᱨᱤᱛᱤ ᱵᱷᱚᱵᱚᱱ 50 ᱞᱟᱠᱷ ᱨᱮᱭᱟᱜ ᱞᱤᱧ ᱟᱹᱜᱩ᱾ ᱱᱚᱰᱮ ᱥᱩᱢᱩᱝ ᱫᱚ ᱵᱟᱝᱟ, ᱡᱟᱢᱫᱟ ᱨᱮᱦᱚᱸ 50 ᱞᱟᱠᱷ ᱞᱤᱧ ᱮᱢᱟ ᱠᱟᱫᱟ, ᱵᱚᱦᱚᱲᱫᱟ ᱨᱮᱦᱚᱸ 50 ᱞᱟᱠᱷ ᱞᱤᱧ ᱮᱢᱟ ᱠᱟᱫᱟ᱾ ᱠᱟᱹᱢᱤ ᱵᱚᱱ ᱮᱦᱚᱵᱟ ᱱᱚᱣᱟ ᱨᱮ᱾ ᱡᱟᱦᱟᱸ ᱪᱮ ᱛᱮᱦᱮᱧ ᱱᱚᱰᱮ ᱦᱟᱸᱰᱮ ᱱᱚᱰᱮ ᱵᱚᱱ ᱡᱚᱨᱵᱚ ᱛᱚᱨᱵᱚ ᱵᱟᱲᱟᱜ ᱠᱟᱱᱟ ᱥᱮ, ᱚᱱᱟ ᱵᱟᱝ ᱦᱩᱭᱩᱜᱼᱟ᱾ ᱡᱟᱦᱟᱸ ᱠᱟᱛᱷᱟ ᱟᱹᱞᱤᱧ ᱯᱮ ᱢᱮᱱ ᱟᱠᱟᱫ ᱞᱤᱧᱟ, ᱡᱟᱦᱟᱸ ᱯᱮ ᱦᱚᱲ ᱥᱟᱢᱟᱝ ᱨᱮᱯᱮ ᱢᱮᱱ ᱟᱠᱟᱫ, ᱚᱱᱟ ᱟᱹᱞᱤᱧ ᱚᱱᱟ ᱧᱩᱛᱩᱢ ᱛᱮᱜᱮ ᱞᱤᱧ ᱠᱚᱨᱟᱣ ᱟᱠᱟᱫ᱾ ᱵᱚᱦᱚᱲᱫᱟ ᱨᱮᱦᱚᱸ ᱱᱚᱣᱟ ᱥᱩᱨ ᱨᱮᱜᱮ ᱦᱩᱭᱩᱜᱼᱟ, ᱚᱸᱰᱮ ᱦᱚᱸᱵᱚᱱ ᱯᱟᱲᱦᱟᱣ ᱫᱟᱲᱮᱭᱟᱜᱼᱟ᱾ ᱛᱤᱨᱤᱝ ᱨᱮᱦᱚᱸ ᱱᱚᱣᱟ ᱥᱩᱨ ᱨᱮ ᱦᱩᱭᱩᱜᱼᱟ, ᱚᱸᱰᱮ ᱦᱚᱸᱵᱚᱱ ᱯᱟᱲᱦᱟᱣ ᱫᱟᱲᱮᱭᱟᱜᱼᱟ᱾ ᱟᱨ ᱮᱴᱟᱜ ᱦᱚᱲᱟᱜ ᱡᱟᱭᱜᱟ ᱨᱮ ᱤᱧᱤᱧ ᱟᱥᱚᱜᱼᱟ, ᱤᱧᱨᱮᱱ ᱡᱟᱦᱟᱸ ᱜᱮ ᱢᱮᱱᱟᱜ ᱯᱮᱭᱟ, ᱦᱟᱸᱰᱮ ᱱᱟᱰᱮ ᱵᱟᱵᱚᱱ ᱩᱛᱩ ᱩᱛᱩ᱾ ᱢᱤᱫᱴᱤᱡ ᱜᱮᱯᱮ ᱫᱟᱹᱵᱤ ᱞᱮᱫᱟ, ᱢᱤᱫᱴᱤᱡ ᱫᱟᱹᱵᱤ ᱜᱮ ᱵᱟᱵᱚ ᱯᱩᱨᱟᱹᱣ ᱠᱟᱱᱟ᱾ ᱵᱟᱨᱭᱟ ᱢᱟ ᱵᱟᱯᱮ ᱫᱟᱹᱵᱤ ᱟᱠᱟᱫ, ᱢᱤᱫᱴᱤᱡ ᱜᱮ, ᱢᱤᱫᱴᱤᱡ ᱜᱮ᱾ ᱟᱨᱚ ᱪᱷᱩᱴᱟᱹᱣ ᱟᱵᱚ᱾ ᱟᱹᱰᱤ ᱟᱹᱰᱤ ᱥᱟᱨᱦᱟᱣ᱾ ᱟᱨ ᱡᱟᱦᱟᱸ ᱜᱮ ᱢᱮᱱᱟᱜ ᱯᱮᱭᱟ ᱱᱚᱰᱮ, ᱟᱵᱚ ᱢᱤᱰᱤᱭᱟ ᱥᱮᱞ ᱨᱮ ᱡᱟᱦᱟᱸ ᱜᱮ ᱠᱚᱲᱟ ᱢᱮᱱᱟᱜ ᱯᱮᱭᱟ, ᱥᱳᱥᱟᱞ ᱢᱤᱰᱤᱭᱟ ᱨᱮ ᱡᱟᱦᱟᱸ ᱢᱮᱱᱟᱜ ᱯᱮᱭᱟ ᱠᱚᱲᱟ ᱠᱚ, ᱡᱮᱛᱮ ᱢᱤᱫᱴᱤᱡ ᱢᱤᱫᱴᱤᱡ ᱛᱮ ᱢᱳᱵᱟᱭᱤᱞ ᱨᱮ ᱟᱵᱚᱣᱟᱜ ᱤᱭᱟᱹ ᱵᱚᱱ ᱮᱢᱟ, ᱡᱟᱦᱟᱸ ᱠᱚ ᱢᱮᱛᱟᱜᱼᱟ, ᱪᱮᱫ ᱠᱚ ᱢᱮᱛᱟᱜᱼᱟ ᱱᱚᱣᱟ ᱫᱚ? ᱟᱵᱚᱣᱟᱜ ᱵᱷᱟᱥᱟ ᱯᱨᱚᱛᱤ, ᱤᱭᱟᱹ ᱯᱨᱚᱛᱤ ᱯᱨᱚᱪᱟᱨ ᱯᱨᱚᱥᱟᱨ ᱞᱟᱹᱜᱤᱫ ᱵᱚᱱ ᱪᱷᱩᱴᱟᱹᱜᱼᱟ ᱡᱮᱛᱮ ᱦᱚᱲ ᱛᱮ, ᱛᱚᱵᱮ ᱮᱱᱟᱝ ᱱᱚᱣᱟ ᱵᱚᱱ ᱢᱟᱲᱟᱝ ᱫᱟᱲᱮᱭᱟᱜᱼᱟ᱾ ᱟᱨ ᱡᱟᱦᱟᱸ ᱜᱮ ᱦᱩᱭᱩᱜᱼᱟ ᱨᱟᱡᱽᱡᱚ ᱵᱷᱤᱛᱤᱨ ᱨᱮ, ᱠᱮᱵᱚᱞ ᱵᱷᱟᱥᱟ ᱞᱟᱹᱜᱤᱫ ᱟᱨ ᱦᱟᱥᱟ ᱞᱟᱹᱜᱤᱫ, ᱮᱴᱟᱜ ᱠᱟᱹᱢᱤ ᱫᱚᱧ ᱵᱟᱝᱟ ᱤᱧ ᱫᱚ᱾ ᱦᱟᱥᱟ ᱟᱨ ᱵᱷᱟᱥᱟ ᱞᱟᱹᱜᱤᱫ ᱡᱟᱦᱟᱱᱟᱜ ᱟᱵᱚᱥᱭᱚᱠᱚᱛᱟ ᱦᱩᱭᱩᱜᱼᱟ, ᱟᱹᱞᱤᱧ ᱢᱮᱛᱟᱞᱤᱧ ᱯᱮ, ᱟᱹᱞᱤᱧ ᱞᱤᱧ ᱠᱚᱨᱟᱣᱟ᱾ ᱮᱴᱟᱜ ᱠᱟᱹᱢᱤ ᱫᱚᱞᱤᱧ ᱵᱟᱝ, ᱦᱟᱥᱟ ᱟᱨ ᱵᱷᱟᱥᱟ᱾ ᱢᱟ ᱛᱚᱵᱮ, ᱱᱚᱣᱟ ᱤᱧ ᱛᱟᱭᱚᱢ ᱨᱮ ᱟᱹᱰᱤᱜᱟᱱ ᱜᱟᱹᱠᱷᱩᱲ ᱜᱚᱢᱠᱮ ᱠᱚ ᱢᱮᱱᱟᱜ ᱯᱮᱭᱟ, ᱟᱹᱰᱤ ᱢᱟᱨᱮ ᱦᱚᱲ ᱠᱟᱱᱟ ᱯᱮ ᱡᱮᱛᱮ ᱜᱮ, ᱟᱹᱜᱩᱣᱟᱱ ᱦᱚᱲ ᱠᱟᱱᱟ ᱯᱮ, ᱥᱚᱢᱟᱡᱽ ᱥᱟᱶᱛᱟ ᱵᱤᱥᱚᱭ ᱛᱮ, ᱟᱨ ᱱᱚᱣᱟ ᱵᱤᱥᱚᱭ ᱨᱮ ᱠᱩᱨᱩᱢᱩᱴᱩ ᱠᱩᱲᱤ ᱩᱲᱤᱭᱟ ᱵᱷᱟᱥᱟ ᱡᱤᱱᱤᱥ ᱫᱚ ᱯᱮ ᱪᱷᱩᱴᱟᱹᱣ ᱟᱠᱟᱱᱟ ᱯᱮ᱾ ᱟᱹᱞᱤᱧ ᱦᱚᱸ ᱟᱯᱮ ᱥᱟᱶᱛᱮ ᱩᱱ ᱡᱚᱠᱷᱚᱱ ᱢᱮᱱᱟᱜ ᱞᱤᱧᱟ, ᱵᱷᱩᱜᱽᱞᱳ ᱵᱟᱹᱵᱩ᱾ ᱟᱹᱞᱤᱧ ᱦᱚᱸ ᱵᱟᱹᱞᱤᱧ ᱥᱟᱦᱟ ᱠᱟᱱᱟ, ᱟᱯᱮ ᱟᱹᱛᱩ ᱛᱤᱥ ᱦᱚᱸ ᱵᱟᱹᱞᱤᱧ ᱥᱟᱦᱟ ᱠᱟᱱᱟ᱾ ᱟᱵᱚᱣᱟᱜ ᱩᱪᱤᱛ ᱡᱟᱦᱟᱸ ᱛᱟᱦᱮᱸ ᱠᱟᱱᱟ, ᱚᱱᱟ ᱥᱮᱸᱜᱮᱞ, ᱚᱱᱟ ᱥᱟᱶᱛᱮ ᱵᱚᱱ ᱛᱟᱲᱟᱢ ᱟᱠᱟᱱᱟ᱾ ᱟᱨ ᱛᱮᱦᱮᱧ ᱱᱤᱱᱟᱹᱜ ᱪᱮᱛᱟᱱ ᱨᱟᱠᱟᱵ ᱠᱟᱛᱮ ᱡᱩᱫᱤ ᱞᱟᱛᱟᱨ ᱵᱚᱱ ᱟᱬᱜᱚᱜᱼᱟ, ᱱᱚᱣᱟ ᱫᱚ ᱵᱟᱝ ᱴᱷᱤᱠ᱾ ᱟᱵᱚ ᱞᱟᱹᱜᱤᱫ ᱫᱚ ᱡᱮᱛᱮ ᱯᱟᱹᱴᱤ ᱠᱚ ᱥᱚᱢᱟᱱ ᱜᱮᱭᱟ᱾ ᱡᱟᱦᱟᱸᱭ ᱠᱟᱹᱢᱤᱭᱟᱵᱚᱱᱟ, ᱩᱱᱤ ᱜᱮ ᱟᱵᱚᱭᱤᱡ ᱠᱟᱱᱟ, ᱩᱱᱤ ᱜᱮ ᱟᱵᱚᱭᱤᱡ ᱠᱟᱱᱟ᱾ ᱢᱟ ᱛᱚᱵᱮ ᱥᱟᱱᱟᱢ ᱠᱚᱜᱮ ᱟᱨ ᱫᱚᱦᱲᱟ ᱟᱹᱞᱤᱧ ᱯᱟᱦᱴᱟ ᱠᱷᱚᱱ ᱞᱟᱥᱟᱲᱦᱮᱫ ᱡᱚᱦᱟᱨ ᱞᱤᱧ ᱪᱟᱞ ᱟᱯᱮ ᱠᱟᱱᱟ᱾ ᱦᱤᱡᱩᱜ ᱠᱟᱱ ᱫᱤᱱ ᱦᱚᱸ ᱡᱮᱢᱚᱱ ᱛᱮ ᱱᱚᱣᱟ ᱠᱷᱚᱱ ᱰᱷᱮᱨ, ᱦᱤᱡᱩᱜ ᱥᱮᱨᱢᱟ ᱡᱮᱢᱚᱱ ᱛᱮ, ᱦᱤᱡᱩᱜ ᱥᱮᱨᱢᱟ ᱡᱮᱢᱚᱱ ᱛᱮ ᱱᱚᱣᱟ ᱠᱷᱚᱱ ᱰᱷᱮᱨ ᱜᱤᱫᱽᱨᱟᱹ ᱠᱚᱵᱚᱱ ᱟᱹᱜᱩ ᱛᱚᱨᱟ ᱠᱚᱣᱟ ᱥᱟᱶ ᱯᱟᱴᱷᱚᱱᱤᱭᱟᱹ ᱠᱚ ᱟᱹᱜᱩ ᱠᱚᱣᱟ ᱪᱮ ᱵᱟᱵᱚᱱ ᱟᱹᱜᱩ ᱠᱚᱣᱟ? ᱟᱹᱜᱩ ᱠᱚᱣᱟ ᱛᱚᱵᱚᱱ ᱡᱮᱛᱮ ᱦᱚᱲ ᱛᱮ᱾ ᱢᱟ ᱛᱚᱵᱮ ᱟᱨ ᱫᱚᱦᱲᱟ ᱟᱹᱞᱤᱧ ᱯᱟᱦᱴᱟ ᱠᱷᱚᱱ ᱡᱚᱦᱟᱨ ᱞᱤᱧ ᱪᱟᱞ ᱟᱯᱮ ᱠᱟᱱᱟ᱾